ᱦᱟᱭ ᱯᱷᱨᱮᱱᱰᱥ, ᱯᱳᱭᱞᱳ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱱᱤᱭᱩ ᱡᱟᱨᱯᱟ ᱡᱟᱛᱨᱟ ᱦᱚᱞ ᱠᱟᱱᱟ᱾ ᱱᱚᱣᱟ ᱫᱚ ᱦᱩᱭᱩᱜ ᱠᱟᱱᱟ, ᱱᱚᱣᱟ ᱡᱟᱦᱟᱸ ᱠᱚ ᱢᱮᱛᱟᱜ ᱠᱟᱱᱟ ᱟᱵᱚ ᱱᱚᱣᱟ ᱵᱟᱝᱨᱤᱯᱚᱥᱤ ᱥᱩᱨ ᱠᱩᱸᱫᱩᱲᱤᱭᱟᱹ ᱟᱹᱛᱩ ᱠᱟᱱᱟ᱾ ᱱᱚᱜᱼᱚ ᱱᱚᱣᱟ ᱫᱚ ᱧᱮᱞ ᱫᱟᱲᱮᱭᱟᱜ ᱠᱟᱱ ᱯᱮ, ᱦᱟᱱᱮ ᱧᱮᱞᱚᱜ ᱠᱟᱱ ᱥᱩᱫᱟᱹᱢ ᱢᱟᱨᱰᱤ ᱥᱴᱮᱰᱤᱭᱟᱢ ᱠᱟᱱ, ᱦᱟᱱᱮ ᱦᱟᱱᱟ ᱫᱷᱟᱨᱮ ᱧᱮᱞᱚᱜ ᱠᱟᱱ, ᱱᱚᱜᱼᱚ ᱱᱚᱰᱮ ᱜᱮ ᱱᱟᱦᱟᱜ ᱛᱮᱦᱮᱧ ᱫᱚ ᱡᱟᱛᱨᱟ ᱦᱩᱭᱱᱟ᱾ ᱛᱚ ᱛᱮᱦᱮᱧ ᱫᱚ ᱵᱚᱦᱤ ᱧᱩᱛᱩᱢ ᱫᱚ ᱛᱟᱦᱮᱸ ᱠᱟᱱᱟ ᱤᱧ ᱢᱟ ᱢᱤᱱᱟᱹᱧ ᱛᱟᱺᱜᱤ ᱨᱮ, ᱟᱢ ᱫᱚ ᱛᱤᱢᱤᱱ ᱥᱟᱺᱜᱤᱧ ᱨᱮ᱾ ᱛᱚ ᱱᱚᱣᱟ ᱵᱚᱦᱤ ᱨᱮ ᱱᱚᱰᱮ ᱟᱹᱰᱤ ᱵᱷᱟᱹᱜᱤ ᱜᱮ ᱡᱟᱛᱨᱟ ᱦᱩᱭ ᱠᱟᱱᱟ ᱟᱨ ᱦᱚᱲ ᱠᱚᱦᱚᱸ ᱟᱹᱰᱤ ᱡᱳᱨ ᱠᱚ ᱜᱮᱫᱟᱨᱤᱝ ᱠᱟᱱᱟ᱾ ᱛᱚ ᱚᱠᱟ ᱞᱮᱠᱟ ᱠᱚ ᱜᱮᱫᱟᱨᱤᱝ ᱠᱟᱱᱟ ᱜᱮᱭᱟ, ᱚᱱᱟ ᱨᱮᱱᱟᱜ ᱢᱤᱫ ᱡᱷᱚᱞᱚᱠ ᱜᱮᱵᱚᱱ ᱧᱮᱞ ᱞᱮᱜᱮ᱾ ᱛᱚ ᱥᱴᱟᱨᱴ ᱠᱟᱜ ᱞᱮᱜᱮ ᱵᱚᱱ ᱚᱱᱟ ᱵᱷᱤᱰᱤᱭᱳ᱾ ᱥᱟᱱᱟᱢ ᱠᱚ ᱡᱚᱦᱟᱨᱟᱢ᱾ ᱥᱟᱱᱟᱢ ᱠᱚ ᱡᱚᱦᱟᱨᱟᱢ, ᱡᱚᱦᱟᱨᱟᱢ᱾ ᱟᱢᱟᱭᱩ᱾ ᱤᱧ ᱫᱚᱧ ᱦᱩᱭᱩᱜ ᱠᱟᱱᱟ ᱟᱱᱰᱩ ᱢᱟᱱᱰᱩ ᱯᱨᱮᱢ ᱪᱩᱥ ᱴᱟᱱᱰᱩ᱾ I mean, ᱵᱚᱛᱤ ᱢᱮᱰᱟᱢ ᱤᱡ ᱦᱟᱡᱵᱮᱱᱰᱩ᱾ ᱱᱩᱭ ᱫᱚ ᱦᱩᱭᱩᱜ ᱠᱟᱱᱟ ᱥᱩᱥᱟᱹᱨ᱾ ᱥᱩᱥᱟᱹᱨ? ᱛᱟᱨ ᱢᱟᱱᱮ ᱱᱩᱭ ᱥᱟᱞᱟᱜ ᱜᱮ ᱟᱹᱵᱤᱱᱟᱜ ᱫᱩᱞᱟᱹᱲ ᱫᱩᱯᱞᱟᱹᱲ ᱥᱟᱹᱜᱟᱹᱭ ᱛᱟᱦᱮᱸ ᱠᱟᱱ ᱛᱟᱹᱵᱤᱱᱟ᱾ ᱡᱟᱭᱦᱳᱠ, ᱱᱚᱣᱟ ᱠᱟᱛᱷᱟ ᱵᱟᱲᱟᱭ ᱠᱟᱛᱮ ᱟᱹᱰᱤ ᱠᱩᱥᱤ᱾ ᱥᱟᱹᱨᱤ ᱠᱟᱛᱷᱟ ᱞᱟᱹᱭ ᱢᱮ, ᱟᱢ ᱫᱚᱢ ᱚᱠᱚᱭ ᱠᱟᱱᱟ? ᱚᱠᱚᱭ ᱠᱟᱹᱱᱟᱹᱧ? ᱵᱟᱢ ᱧᱮᱞᱤᱧ ᱠᱟᱱᱟ, ᱚᱠᱚᱭ ᱠᱟᱹᱱᱟᱹᱧ? ᱤᱧ ᱫᱚ ᱵᱚᱛᱤ ᱢᱮᱰᱟᱢ ᱤᱡ ᱦᱟᱡᱵᱮᱱᱰᱩ᱾ ᱟᱢ ᱫᱚ ᱵᱚᱛᱤ ᱢᱮᱰᱟᱢ ᱤᱡ ᱦᱟᱡᱵᱮᱱᱰ? ᱦᱮᱸ? ᱦᱮᱞᱳ᱾ ᱦᱮᱸ, ᱱᱚᱰᱮ ᱦᱤᱡᱩᱜ ᱢᱮ᱾ ᱦᱮᱸ, ᱥᱟᱹᱨᱤ ᱠᱟᱛᱷᱟ ᱞᱟᱹᱭ ᱢᱮ᱾ ᱟᱢ ᱫᱚᱢ ᱚᱠᱚᱭ ᱠᱟᱱᱟ? ᱦᱮᱸ, ᱞᱟᱹᱭ ᱢᱮ᱾ ᱞᱟᱹᱭ ᱢᱮ᱾ ᱥᱟᱹᱨᱤ ᱠᱟᱛᱷᱟ᱾ ᱞᱟᱹᱭ ᱫᱟᱹᱧ ᱯᱟᱞᱟ, ᱟᱱᱰᱩ ᱢᱟᱱᱰᱩ ᱯᱨᱮᱢ ᱴᱩ ᱥᱟᱱᱰᱩ, ᱤᱧ ᱫᱚᱧ ᱦᱩᱭᱩᱜ ᱠᱟᱱᱟ ᱵᱟᱹᱴᱤ ᱢᱟᱰᱟᱢ ᱤᱧ ᱦᱟᱡᱵᱮᱱᱰᱩ᱾ ᱤᱝᱞᱤᱥ ᱨᱚᱲ ᱨᱚᱲ ᱛᱮ, ᱤᱝᱨᱮᱡᱤ ᱵᱟᱵᱚᱱ ᱨᱚᱲ ᱦᱚᱪᱚ ᱮᱱᱠᱷᱟᱱ ᱱᱚᱰᱮᱢ ᱯᱮᱞᱴᱩ ᱟᱹᱜᱩ ᱠᱟᱜᱼᱟ, ᱦᱮᱸ? ᱮᱭ, ᱥᱟᱹᱨᱤ ᱠᱟᱛᱷᱟ ᱞᱟᱹᱭ ᱢᱮ᱾ ᱥᱟᱹᱨᱤ ᱠᱟᱛᱷᱟ ᱞᱟᱹᱭ ᱢᱮ᱾ ᱟᱢ ᱫᱚ ᱚᱠᱚᱭ ᱠᱟᱱᱟᱢ? ᱟᱨ ᱵᱟᱝᱠᱷᱟᱱ ᱚᱴᱳ ᱨᱮ ᱞᱤᱵᱚᱫ ᱠᱟᱛᱮᱧ ᱜᱚᱡ ᱜᱤᱰᱤ ᱠᱟᱢᱟ᱾ ᱟᱹᱵᱤᱱᱟᱜ ᱫᱩᱞᱟᱹᱲ ᱥᱟᱹᱜᱟᱹᱭ ᱛᱟᱦᱮᱸ ᱠᱟᱱ ᱛᱟᱹᱵᱤᱱᱟ᱾ ᱥᱟᱜᱚᱨ ᱵᱟᱹᱵᱩ ᱢᱟ ᱨᱮᱸᱜᱮᱡ ᱦᱚᱲ ᱠᱟᱱᱟᱭ, ᱟᱹᱵᱤᱱ ᱢᱟ ᱦᱟᱭ ᱥᱴᱚᱠᱮᱰ ᱯᱷᱮᱢᱤᱞᱤ ᱠᱟᱱᱟ ᱵᱤᱱ᱾ ᱯᱟᱪᱷᱮ ᱡᱟᱦᱟᱸ ᱞᱮᱠᱟ ᱯᱟᱪᱷᱮ ᱵᱤᱱ ᱯᱩᱪᱩᱡ ᱮᱢᱟᱱᱚᱜᱼᱟ, ᱚᱱᱟ ᱠᱷᱟᱹᱛᱤᱨ ᱮ ᱢᱮᱱᱟ, ᱟᱢ ᱫᱚ ᱤᱧ ᱵᱟᱵᱟ ᱨᱮ ᱮᱠᱴᱤᱝ ᱢᱮ᱾ ᱤᱧ ᱫᱚ ᱡᱟᱛᱨᱟ ᱵᱟᱞᱟ ᱮᱠᱴᱤᱝ ᱤᱧ ᱵᱟᱲᱟᱭᱟ᱾ ᱟᱫᱚ ᱢᱮᱛᱟᱹᱧ ᱠᱟᱱᱟ, ᱮᱠᱴᱤᱝ ᱢᱮ᱾ ᱟᱫᱚ ᱟᱡ ᱵᱟᱵᱟ ᱠᱟᱹᱱᱟᱹᱧ, ᱫᱟᱲᱮᱭᱟᱭ ᱠᱟᱹᱱᱟᱹᱧ᱾ ᱥᱟᱜᱚᱨᱮ ᱦᱚᱦᱚᱣᱟᱫ ᱢᱮᱭᱟ, ᱟᱢ ᱦᱚᱸᱢ ᱮᱠᱴᱤᱝ ᱜᱚᱫ ᱠᱟᱫᱟ᱾ ᱪᱤᱠᱟᱹᱭᱟᱢ? ᱤᱧᱟᱹᱜ ᱜᱟᱹᱞᱛᱤ ᱫᱚ ᱚᱠᱟᱨᱮ ᱢᱟᱥᱮ? ᱟᱞᱮ ᱫᱚ ᱡᱟᱛᱨᱟ ᱵᱟᱞᱟ ᱠᱟᱱᱟᱞᱮ, ᱡᱟᱦᱟᱸ ᱨᱮᱠᱚ ᱦᱚᱦᱚᱣᱟᱞᱮᱭᱟ ᱚᱸᱰᱮ ᱜᱮᱞᱮ ᱠᱚᱨᱟᱣᱟ᱾ ᱡᱟᱦᱟᱸᱭ ᱦᱚᱦᱚᱣᱟᱞᱮᱭᱟ ᱚᱸᱰᱮ ᱜᱮᱞᱮ ᱠᱚᱨᱟᱣᱟ᱾ ᱯᱩᱭᱥᱟᱹ ᱚᱠᱟᱨᱮᱢ ᱧᱟᱢᱟ? ᱵᱟᱨ ᱯᱮ ᱥᱮᱨᱢᱟ ᱦᱩᱭᱱᱟ, ᱡᱟᱛᱨᱟ ᱯᱟᱹᱴᱤ ᱠᱳᱨᱳᱱᱟ ᱛᱮ ᱵᱚᱱᱫ ᱞᱮᱱᱟ᱾ ᱴᱟᱠᱟ ᱠᱟᱹᱣᱰᱤ ᱠᱚᱦᱚᱸ ᱤᱧᱟᱹᱜ ᱦᱟᱛ ᱨᱮ ᱵᱟᱭ ᱛᱟᱦᱮᱸ ᱠᱟᱱᱟ, ᱪᱮᱫ ᱮᱢ ᱪᱤᱠᱟᱹᱭᱟ? ᱡᱟᱦᱟᱸᱭ ᱦᱚᱦᱚᱣᱟᱢᱟ ᱚᱸᱰᱮ ᱜᱮ ᱥᱮᱱᱚᱜ ᱛᱚ ᱦᱩᱭᱩᱜᱼᱟ᱾ ᱟᱞᱮ ᱫᱚ ᱠᱟᱹᱢᱤ ᱦᱚᱲ ᱠᱟᱱᱟᱞᱮ, ᱠᱟᱹᱢᱤ ᱞᱮ ᱵᱟᱲᱟᱭᱟ᱾ ᱟᱢ ᱫᱚ ᱤᱧ ᱨᱤᱱᱤᱡ ᱰᱟᱹᱰᱤ ᱫᱚᱢ ᱵᱟᱝ ᱠᱟᱱᱟ᱾ ᱵᱟᱝ᱾ ᱛᱚᱵᱮ ᱤᱧ ᱰᱟᱹᱰᱤ ᱚᱨᱤᱡᱤᱱᱟᱞ ᱰᱟᱹᱰᱤ ᱫᱚ ᱚᱠᱚᱭ ᱠᱟᱱᱟ? ᱚᱨᱤᱡᱤᱱᱟᱞ ᱰᱟᱹᱰᱤ ᱵᱟᱝ, ᱵᱟᱝ, ᱵᱟᱹᱧ ᱵᱟᱲᱟᱭᱟ᱾ ᱩᱱᱤ ᱫᱚ ᱦᱩᱭᱩᱜ ᱠᱟᱱᱟ ᱟᱢᱤᱡ ᱦᱚᱧᱦᱟᱨ ᱢᱮ, ᱟᱢᱤᱡ ᱜᱚᱲᱚᱢ ᱦᱟᱲᱟᱢ ᱫᱚ, ᱵᱩᱡᱷᱟᱹᱣ? ᱪᱮᱫ ᱮᱢ ᱢᱮᱱ ᱠᱮᱜᱼᱟ? ᱤᱧ ᱢᱚᱢᱤ ᱫᱮᱵᱤ ᱡᱟᱦᱟᱸᱭ ᱯᱮ ᱫᱟᱞ ᱠᱮᱫᱮᱭᱟ? ᱤᱧ ᱫᱚ ᱢᱟᱲᱟᱝ ᱫᱚ ᱵᱟᱹᱧ ᱵᱟᱲᱟᱭ ᱛᱟᱦᱮᱸᱫ, ᱛᱤᱱ ᱡᱚᱠᱷᱚᱱ ᱫᱟᱞ ᱠᱮᱫᱮᱭᱟ, ᱛᱚᱞ ᱠᱮᱫᱮᱭᱟᱞᱤᱧ, ᱤᱱᱟᱹ ᱯᱚᱨᱮᱧ ᱵᱟᱲᱟᱭ ᱧᱟᱢ ᱠᱮᱫ ᱥᱟᱹᱨᱤ ᱜᱮ ᱱᱩᱭ ᱫᱚ ᱟᱢᱤᱡ ᱚᱨᱤᱡᱤᱱᱟᱞ ᱜᱚᱲᱚᱢ ᱦᱟᱲᱟᱢ ᱠᱟᱱ ᱛᱟᱢᱟᱭ᱾ ᱛᱚᱵᱮ ᱩᱱᱤ ᱜᱮ ᱤᱧ ᱦᱟᱲᱟᱢ ᱫᱚ? ᱦᱚᱸ᱾ ᱛᱚᱵᱮ ᱠᱷᱟᱱ ᱤᱧ ᱡᱟᱦᱟᱸᱧ ᱫᱟᱞ ᱠᱮᱫᱮᱭᱟ, ᱩᱱᱤ ᱜᱮ ᱤᱧ ᱦᱚᱧᱦᱟᱨᱤᱧ ᱦᱟᱲᱟᱢ ᱫᱚ? ᱟᱫᱚ ᱵᱟᱠᱷᱟᱱ ᱫᱚ ᱚᱠᱚᱭ ᱟᱫᱚ? ᱜᱚᱲᱚᱢ ᱦᱟᱲᱟᱢ ᱥᱟᱡᱟᱣ ᱦᱚᱪᱚ ᱟᱠᱟᱫᱤᱧ ᱛᱮ ᱟᱹᱰᱤ ᱴᱷᱤᱠ ᱯᱮ ᱵᱩᱡᱷᱟᱹᱣ᱾ ᱛᱚᱵᱮ ᱤᱧ ᱦᱟᱲᱟᱢ ᱫᱚ ᱚᱠᱟᱨᱮ ᱢᱮᱱᱟᱭᱟ? ᱚᱠᱟᱨᱮ ᱢᱮᱱᱟᱭᱟ ᱚᱱᱟ ᱫᱚ ᱵᱟᱹᱧ ᱞᱟᱹᱭ ᱫᱟᱲᱮᱭᱟᱜᱼᱟ ᱵᱟᱹᱵᱩ᱾ ᱱᱩᱭ ᱵᱟᱹᱴᱤ ᱢᱟᱰᱟᱢ ᱫᱚ ᱠᱩᱞᱤ ᱯᱮ, ᱩᱱᱤ ᱜᱮ ᱡᱚᱛᱚ ᱠᱟᱛᱷᱟᱭ ᱞᱟᱹᱭᱟ᱾ ᱵᱟᱹᱴᱤ, ᱟᱢᱮᱢ ᱞᱟᱹᱭ ᱫᱟᱲᱮᱭᱟᱜᱼᱟ ᱤᱧ ᱦᱟᱲᱟᱢ ᱚᱠᱟᱨᱮ ᱢᱮᱱᱟᱭᱟ? ᱚᱠᱟᱨᱮ? ᱴᱷᱚᱢᱯᱮ, ᱟᱢᱟᱜ ᱠᱟᱹᱢᱤ ᱫᱚ ᱪᱟᱵᱟ ᱟᱠᱟᱱᱟ᱾ ᱟᱢ ᱱᱚᱰᱮ ᱠᱷᱚᱱᱮᱢ ᱥᱮᱱ ᱫᱟᱲᱮᱭᱟᱜᱼᱟ᱾ ᱦᱮᱸ? ᱟᱨ ᱱᱚᱣᱟ ᱮᱠᱴᱤᱝ ᱨᱮᱱᱟᱜ ᱥᱤᱨᱯᱟᱹ ᱞᱮᱠᱟᱛᱮ 10,000 ᱴᱟᱠᱟᱧ ᱮᱢᱟᱢ ᱠᱟᱱᱟ᱾ 10,000? ᱤᱧ ᱫᱚ ᱪᱮᱫᱟᱜ ᱵᱤᱱ ᱤᱢᱟᱹᱧ ᱠᱟᱱᱟ, ᱢᱮᱰᱟᱢ? ᱟᱨᱮ, ᱤᱧ ᱫᱚ ᱪᱮᱫᱟᱜ ᱵᱤᱱ ᱤᱢᱟᱹᱧ ᱠᱟᱱᱟ? ᱤᱧ ᱫᱚ ᱧᱟᱢ ᱨᱮ ᱡᱩᱜᱽᱭᱚᱛᱟ ᱦᱚᱲ ᱦᱚᱸ ᱵᱟᱝ ᱠᱟᱱᱟ᱾ ᱪᱮᱫᱟᱜ ᱥᱮ ᱤᱧ ᱫᱚ ᱩᱱᱟᱹᱝ ᱦᱚᱲᱤᱧ ᱨᱟᱜ ᱦᱚᱪᱚ ᱟᱠᱟᱫ ᱠᱚᱣᱟ, ᱩᱱᱟᱹᱝ ᱜᱷᱟᱨᱚᱸᱡᱽ ᱤᱧ ᱨᱟᱹᱯᱩᱫ ᱦᱚᱪᱚ ᱟᱠᱟᱫ᱾ ᱵᱟᱝᱟ ᱢᱮᱰᱟᱢ, ᱤᱧ ᱫᱚ ᱚᱱᱟ ᱠᱚᱫᱚ ᱤᱧ ᱫᱚ ᱪᱮᱫ ᱦᱚᱸ ᱞᱟᱹᱠᱛᱤ ᱫᱚ ᱵᱟᱝᱟ ᱢᱮᱰᱟᱢ, ᱪᱮᱫ ᱦᱚᱸ ᱞᱟᱹᱠᱛᱤ ᱫᱚ ᱵᱟᱝ, ᱪᱮᱫ ᱦᱚᱸ᱾ ᱮᱲᱮ ᱠᱟᱛᱷᱟ ᱞᱟᱹᱭ ᱠᱟᱛᱮ ᱥᱟᱱᱟᱢ ᱦᱚᱲᱟᱜ ᱜᱷᱟᱨᱚᱸᱡᱽ ᱮᱢ ᱨᱟᱹᱯᱩᱫ ᱟᱠᱟᱫ ᱛᱟᱦᱮᱸᱫ᱾ ᱛᱮᱦᱮᱧ ᱮᱲᱮ ᱠᱟᱛᱷᱟ ᱞᱟᱹᱭ ᱠᱟᱛᱮ ᱱᱚᱣᱟ ᱜᱷᱟᱨᱚᱸᱡᱽ ᱮᱢ ᱡᱩᱲᱟᱹᱣ ᱟᱠᱟᱫ, ᱚᱱᱟ ᱠᱷᱟᱹᱛᱤᱨ ᱥᱤᱨᱯᱟᱹᱧ ᱪᱟᱞᱟᱢ ᱠᱟᱱᱟ᱾ ᱢᱮᱰᱟᱢ᱾ ᱡᱚᱦᱟᱨ᱾ ᱛᱚ ᱧᱮᱞ ᱠᱮᱫ ᱠᱚ ᱛᱟᱵᱚᱱᱟ ᱯᱮ ᱛᱤᱱᱟᱹᱝ ᱦᱚᱲ ᱠᱚ ᱜᱮᱫᱟᱨᱤᱝ ᱞᱮᱱᱟ᱾ ᱜᱚᱴᱟ ᱯᱟᱠᱟᱲ ᱜᱮ ᱞᱮᱸᱜᱟ ᱡᱚᱡᱚᱢ ᱥᱟᱢᱟᱝ ᱯᱟᱹᱪᱷᱞᱟᱹ ᱡᱟᱦᱟᱸ ᱜᱮ ᱦᱚᱲ ᱯᱩᱨᱟᱹ ᱜᱮᱫᱟᱨᱤᱝ ᱯᱷᱩᱞ ᱠᱚ ᱛᱟᱦᱮᱸ ᱠᱟᱱᱟ᱾ ᱧᱮᱞ ᱠᱮᱫ ᱠᱚ ᱛᱟᱵᱚᱱᱟ ᱯᱮ᱾ ᱛᱚ ᱱᱤᱭᱩ ᱡᱟᱨᱯᱟ ᱚᱯᱮᱨᱟ ᱱᱚᱝᱠᱟ ᱜᱮ ᱫᱤᱱᱟᱹᱢ ᱜᱮ ᱦᱟᱣᱩᱥᱯᱷᱩᱞ ᱜᱮᱫᱟᱨᱤᱝ ᱪᱟᱹᱞᱩ ᱟᱠᱟᱱᱟ᱾ ᱛᱚ ᱟᱨ ᱛᱮᱦᱮᱧ ᱫᱚ ᱱᱤᱭᱩ ᱡᱟᱨᱯᱟ ᱫᱚ ᱱᱟᱦᱟᱜ ᱡᱟᱛᱨᱟᱭ ᱫᱮᱠᱷᱟᱣᱟ ᱱᱟᱦᱟᱜ ᱚᱱᱟ ᱤᱭᱟᱹ ᱨᱮ, ᱡᱟᱦᱟᱸ ᱜᱮ ᱯᱨᱳᱜᱨᱟᱢ ᱢᱤᱫᱴᱟᱝ ᱠᱮᱱᱥᱮᱞ ᱞᱮᱱ ᱫᱚ ᱫᱟᱜ ᱡᱟᱹᱯᱩᱫ ᱛᱮ ᱦᱟᱱᱮ ᱯᱚᱴᱚᱢᱫᱟ ᱥᱮᱱ ᱨᱮ, ᱛᱮᱦᱮᱧ ᱫᱚ ᱚᱸᱰᱮ ᱜᱮ ᱱᱟᱦᱟᱜ ᱞᱮ ᱪᱟᱞᱟᱜ ᱠᱟᱱᱟ᱾ ᱚᱱᱟ ᱯᱚᱴᱚᱢᱫᱟ ᱥᱩᱨ ᱞᱟᱭᱟᱰᱤ ᱟᱹᱛᱩ ᱨᱮ ᱯᱨᱳᱜᱨᱟᱢ ᱦᱩᱭᱩᱜᱼᱟ᱾ ᱚᱱᱟ ᱢᱟᱨᱮ ᱯᱨᱳᱜᱨᱟᱢ ᱜᱮ ᱫᱩᱥᱨᱟᱹ ᱰᱮᱴ ᱟᱹᱜᱩ ᱠᱟᱱᱟ, ᱚᱸᱰᱮ ᱜᱮ ᱱᱟᱦᱟᱜ ᱫᱩᱥᱨᱟᱹ ᱱᱟᱦᱟᱜ ᱡᱟᱛᱨᱟ ᱦᱩᱭᱩᱜ ᱠᱟᱱᱟ ᱦᱟᱸᱜ ᱛᱮᱦᱮᱧ ᱱᱟᱦᱟᱜ᱾ ᱛᱚ ᱚᱱᱟ ᱥᱩᱨ ᱨᱮᱱ ᱡᱟᱦᱟᱸᱭ ᱜᱮ ᱤᱧ ᱨᱮᱱ ᱥᱟᱵᱥᱠᱨᱟᱭᱵᱟᱨ ᱠᱚ ᱟᱨ ᱵᱟᱝ ᱥᱟᱵᱥᱠᱨᱟᱭᱵᱟᱨ ᱠᱚ ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞᱮᱜᱼᱟ, ᱛᱚ ᱚᱸᱰᱮ ᱡᱟᱛᱨᱟ ᱧᱮᱞ ᱪᱟᱞᱟᱜ ᱛᱟᱵᱚᱱ ᱯᱮ᱾ ᱛᱚ ᱦᱟᱱᱟ ᱫᱷᱟᱣ ᱢᱟ ᱫᱟᱜ ᱡᱟᱹᱯᱩᱫ ᱛᱩᱞᱩᱡ ᱦᱚᱸ ᱦᱚᱲ ᱟᱹᱰᱤᱜᱟᱱ ᱜᱮᱠᱚ ᱪᱟᱞᱟᱣ ᱞᱮᱱ ᱛᱟᱦᱮᱸᱫ᱾ ᱛᱚ ᱫᱮᱠᱷᱤ ᱛᱮᱦᱮᱧ ᱚᱱᱠᱟ ᱜᱮ ᱛᱮᱦᱮᱧ ᱦᱚᱲ ᱠᱚᱠᱚ ᱪᱟᱞᱟᱜ ᱠᱟᱱᱟ ᱥᱮ ᱵᱟᱝᱟ, ᱵᱚᱱ ᱧᱮᱞ ᱞᱮᱠᱚ ᱜᱮ᱾ ᱛᱚ ᱴᱷᱤᱠ ᱜᱮᱭᱟ, ᱛᱚ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱡᱚᱦᱟᱨ᱾